ᱢᱮᱰᱟᱢ, ᱟᱨᱦᱚᱸ ᱢᱤᱫᱴᱟᱝ ᱠᱟᱛᱷᱟ ᱨᱟᱠᱟᱵ ᱠᱟᱱᱟ ᱱᱤᱭᱟᱹ ᱚᱠᱛᱚ ᱨᱮ, ᱡᱩᱫᱤ ᱧᱮᱞ ᱦᱩᱭᱩᱜᱼᱟ, ᱟᱹᱰᱤ ᱜᱟᱱ ᱦᱚᱲ ᱯᱟᱞᱮᱫ ᱛᱟᱞᱟᱨᱮ ᱟᱸᱥ ᱨᱮᱠᱚ ᱛᱟᱦᱮᱸ ᱠᱟᱱᱟ, ᱵᱟᱝ ᱠᱚ ᱩᱭᱦᱟᱹᱨᱮᱫ ᱛᱟᱦᱮᱱ ᱠᱚ᱾ ᱟᱨ ᱚᱱᱟ ᱦᱤᱥᱟᱹᱵ ᱛᱮ ᱡᱩᱫᱤ ᱧᱮᱞ ᱦᱩᱭᱩᱜᱼᱟ, ᱯᱟᱞᱮᱱ ᱱᱚᱝᱠᱟᱱᱟᱜ ᱢᱤᱫ ᱞᱮᱠᱟᱛᱮ ᱦᱚᱲ ᱠᱚ ᱢᱮᱱᱮᱫ ᱛᱟᱦᱮᱱ, ᱪᱮᱫ ᱞᱮᱠᱟᱛᱮ ᱱᱚᱣᱟ ᱮᱴᱠᱮᱴᱚᱬᱮ ᱪᱟᱵᱟᱜᱼᱟ? ᱚᱱᱟ ᱚᱠᱛᱚ ᱨᱮ ᱵᱟᱨᱭᱟ ᱜᱮ ᱠᱟᱛᱷᱟ ᱦᱤᱡᱩᱜ ᱠᱟᱱ ᱛᱟᱦᱮᱱ, ᱡᱩᱫᱤ ᱱᱤᱛᱚᱜ ᱦᱚᱸ ᱧᱮᱞᱚᱜᱼᱟ, ᱢᱮᱱᱟ ᱠᱚ ᱡᱟᱦᱟᱸᱭ ᱜᱮ ᱢᱤᱫ ᱦᱚᱲ ᱤᱠᱟᱹ ᱠᱷᱚᱡᱚᱜ ᱞᱟᱹᱠᱛᱤ ᱠᱟᱱᱟ᱾ ᱪᱮᱫ ᱨᱚᱡᱽᱱᱤ ᱢᱮᱰᱟᱢ, ᱟᱢ ᱪᱮᱫ ᱤᱠᱟᱹᱢ ᱠᱷᱚᱡᱚᱜᱼᱟ? ᱡᱟᱦᱟᱸ ᱞᱮᱠᱟ ᱦᱤᱥᱟᱹᱵ ᱛᱮ ᱟᱹᱰᱤ ᱜᱟᱱ ᱦᱚᱲ ᱯᱟᱞᱮᱱ ᱱᱚᱝᱠᱟ ᱠᱚ ᱩᱭᱦᱟᱹᱨᱮᱫ ᱛᱟᱦᱮᱱ, ᱤᱠᱟᱹᱭ ᱠᱷᱚᱡᱚᱜᱼᱟ᱾ ᱟᱢᱟᱜ ᱡᱟᱦᱟᱸ ᱞᱮᱠᱟᱱ ᱱᱚᱝᱠᱟᱱ ᱩᱭᱦᱟᱹᱨ ᱢᱮᱱᱟᱜᱼᱟ, ᱟᱢ ᱤᱠᱟᱹᱢ ᱠᱷᱚᱡᱚᱜᱼᱟ, ᱟᱨ ᱵᱟᱝ ᱢᱮᱛᱟᱢ ᱠᱟᱱ ᱛᱟᱦᱮᱱ ᱠᱚ, ᱟᱢ ᱡᱟᱦᱟᱸ ᱞᱮᱠᱟᱱ ᱠᱟᱛᱷᱟ ᱠᱚ ᱯᱳᱥᱴ ᱞᱮᱫ ᱛᱟᱦᱮᱱ, ᱚᱱᱟ ᱠᱷᱟᱹᱛᱤᱨ ᱛᱮ ᱤᱠᱟᱹ ᱠᱷᱚᱡᱽ ᱠᱟᱛᱮᱱ ᱱᱚᱣᱟ ᱠᱟᱛᱷᱟ ᱢᱩᱪᱟᱹᱫ ᱞᱟᱹᱜᱤᱫ ᱠᱩᱨᱩᱢᱩᱴᱩᱭᱟᱢ ᱥᱮ ᱟᱢᱟᱜ ᱞᱟᱹᱲᱦᱟᱹᱭᱮᱢ ᱛᱚᱸᱜᱮ ᱫᱚᱦᱚ ᱠᱟᱜᱼᱟᱢ? ᱤᱠᱟᱹ ᱫᱚ ᱡᱟᱹᱨᱩᱲᱤᱧ ᱠᱷᱚᱡᱽ ᱠᱚᱜ ᱜᱮᱭᱟ, ᱟᱜᱟᱨ ᱤᱧᱤᱧ ᱜᱟᱹᱞᱛᱤ ᱞᱮᱠᱷᱟᱡ᱾ ᱛᱚ ᱱᱚᱣᱟ ᱨᱮ ᱠᱳᱭ ᱜᱟᱹᱞᱛᱤ ᱜᱤᱧ ᱵᱟᱹᱧ ᱵᱩᱡᱷᱟᱹᱣ ᱮᱫᱟ, ᱛᱚ ᱪᱮᱫᱟᱜ ᱤᱠᱟᱹᱧ ᱠᱷᱚᱡᱚᱜᱼᱟ? ᱤᱧ ᱢᱟ ᱥᱚᱪ ᱥᱚᱢᱡᱷᱟᱣ ᱠᱟᱛᱮ ᱤᱧ ᱯᱳᱥᱴ ᱠᱟᱫᱟ, ᱟᱨ ᱮᱭᱥᱟ ᱫᱚ ᱵᱟᱝ ᱠᱟᱱᱟ ᱵᱚᱞᱮ ᱠᱳᱭ ᱟᱱᱡᱟᱱᱮ ᱨᱮᱧ ᱯᱳᱥᱴ ᱠᱟᱫᱟ᱾ ᱡᱟᱱ ᱵᱟᱰᱟᱭ ᱠᱟᱛᱮ, ᱥᱚᱪᱟᱣ ᱠᱟᱛᱮ ᱱᱚᱣᱟ ᱨᱮᱭᱟᱜ ᱪᱮᱫ ᱨᱮᱡᱟᱞᱴ ᱦᱩᱭᱩᱜᱼᱟ, ᱚᱱᱟ ᱨᱮ ᱡᱟᱦᱟᱱᱟᱜ ᱜᱟᱞᱟᱛ ᱵᱟᱛ ᱜᱮ ᱵᱟᱹᱧ ᱚᱞ ᱠᱟᱜ, ᱡᱟᱦᱟᱱᱟᱜ ᱵᱟᱹᱲᱤᱡ ᱚᱥᱞᱤᱞ ᱵᱟᱛ ᱜᱮ ᱤᱧ ᱢᱟ ᱵᱟᱹᱧ ᱚᱞ ᱠᱟᱜ ᱡᱮ ᱢᱟᱯᱷᱤᱧ ᱠᱚᱭᱟ᱾ ᱛᱚ ᱡᱟᱦᱟᱸᱭ ᱦᱚᱲ ᱱᱚᱣᱟ ᱠᱚ ᱦᱩᱫᱤᱥ ᱫᱟ, ᱩᱱᱠᱩ ᱫᱚ ᱜᱟᱞᱟᱛ ᱠᱚ ᱦᱩᱫᱤᱥ ᱫᱟ᱾ ᱤᱧ ᱫᱚ ᱤᱧᱟᱹᱜ ᱥᱴᱮᱱᱰ ᱨᱮ ᱱᱤᱛ ᱦᱚᱸ ᱠᱟᱭᱚᱢ ᱜᱮ ᱢᱤᱱᱟᱹᱧᱟ ᱟᱨ ᱟᱜᱮ ᱦᱚᱸ ᱠᱟᱭᱚᱢ ᱜᱤᱧ ᱛᱟᱦᱮᱱᱟ, ᱠᱳᱭ ᱜᱟᱞᱟᱛ᱾ ᱟᱨ ᱱᱤᱛᱚᱜ ᱱᱚᱣᱟ ᱫᱚ ᱢᱤᱫᱴᱟᱝ ᱵᱟᱲᱟ ᱢᱩᱫᱽᱫᱟ, ᱜᱚᱜᱚ ᱦᱚᱲ ᱵᱟᱨᱮᱛᱮ ᱢᱤᱫᱴᱟᱝ ᱵᱟᱲᱟ ᱢᱩᱫᱽᱫᱟᱧ ᱵᱮᱱᱟᱣᱟ᱾ ᱟᱨ ᱱᱮᱥᱱᱟᱞ ᱞᱮᱵᱮᱞ ᱨᱮ ᱱᱚᱣᱟ ᱢᱮᱴᱟᱨ ᱤᱧ ᱩᱴᱷᱟᱹᱣᱟ, ᱵᱚᱞᱮ ᱜᱚᱜᱚ ᱦᱚᱲ ᱥᱟᱶ ᱡᱷᱟᱲᱠᱷᱚᱸᱰ ᱨᱮ ᱢᱤᱫᱴᱟᱝ ᱟᱹᱫᱤᱵᱟᱹᱥᱤ ᱜᱚᱜᱚ ᱦᱚᱲ ᱥᱟᱶ ᱪᱮᱫ ᱞᱮᱠᱟ ᱵᱮᱣᱦᱟᱨ ᱦᱩᱭᱩᱜ ᱠᱟᱱᱟ᱾ ᱯᱩᱨᱟᱹ ᱫᱩᱱᱤᱭᱟᱹ ᱨᱮᱱ ᱦᱚᱲ ᱱᱚᱣᱟ ᱵᱟᱰᱟᱭ ᱞᱮᱠ ᱠᱟᱱᱟ᱾ ᱵᱚᱞᱮ ᱢᱤᱫᱴᱟᱝ ᱜᱚᱜᱚ ᱦᱚᱲ ᱪᱟᱨ ᱞᱟᱭᱤᱱ ᱨᱮ ᱢᱤᱫᱴᱟᱝ ᱯᱳᱥᱴ ᱮ ᱚᱞ ᱠᱮᱫᱟ, ᱛᱚ ᱩᱱᱤ ᱟᱢ ᱥᱟᱢᱟᱡᱤᱠ ᱵᱚᱦᱤᱥᱠᱟᱨ ᱨᱮᱭᱟᱜ ᱫᱷᱟᱢᱠᱤᱢ ᱮᱢᱟᱭᱟ, ᱩᱱᱤᱭᱟᱜ ᱱᱚᱠᱨᱤ ᱠᱷᱚᱡ ᱵᱚᱨᱠᱷᱟᱥᱛ ᱨᱮᱭᱟᱜ ᱩᱱᱤᱢ ᱵᱚᱛᱚᱨ ᱦᱚᱪᱚᱭᱮᱭᱟ᱾ ᱛᱚ ᱱᱚᱣᱟ ᱫᱚ ᱛᱤᱱᱟᱹᱜ ᱵᱚᱞᱮ ᱜᱟᱞᱟᱛ ᱪᱤᱡᱽ ᱠᱟᱱᱟ᱾ ᱤᱧ ᱫᱚ ᱠᱳᱭ ᱟᱯᱨᱟᱫᱷᱤᱠ ᱠᱟᱹᱢᱤ ᱫᱚ ᱵᱟᱹᱧ ᱠᱟᱹᱢᱤ ᱟᱠᱟᱫᱟ᱾ ᱤᱧ ᱢᱟ ᱥᱚᱢᱟᱡᱽ ᱢᱮ ᱡᱚ ᱟᱯᱨᱟᱫᱷ ᱦᱳᱛᱟ ᱦᱟᱭ, ᱦᱟᱢ ᱩᱥᱠᱟ ᱪᱟᱨᱪᱟ ᱠᱤᱭᱟ, ᱩᱥᱠᱮ ᱵᱟᱨᱮ ᱢᱮ ᱵᱟᱛᱟᱭᱮ ᱦᱮ᱾ ᱚᱱᱟ ᱨᱮᱫᱚ ᱡᱟᱦᱟᱱ ᱵᱟᱹᱲᱤᱡ ᱠᱟᱛᱷᱟ ᱫᱚ ᱵᱟᱝ, ᱢᱟᱯᱷᱤ ᱨᱮᱭᱟᱜ ᱢᱟ ᱥᱟᱣᱟᱞ ᱜᱮ ᱵᱟᱝ ᱠᱟᱱᱟ᱾